ᱚᱞ ᱪᱤᱠᱤ ᱦᱟᱴᱟᱣ, ᱫᱮᱵᱽᱱᱚᱜᱚᱨᱤ ᱞᱟᱣ, ᱱᱚᱣᱟ ᱤᱧ ᱫᱚ ᱵᱟᱹᱧ ᱢᱮᱱᱮᱜᱼᱟ, ᱢᱮᱱᱮᱜᱼᱟᱭ ᱳᱰᱤᱥᱟ ᱨᱤᱱ ᱥᱟᱱᱛᱟᱲ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ᱾ ᱡᱟᱦᱟᱸ ᱞᱮᱠᱟ ᱳᱰᱤᱥᱟ ᱨᱮ ᱵᱤᱡᱮᱯᱤ ᱥᱚᱨᱠᱟᱨ ᱮ ᱵᱮᱱᱟᱣ ᱟᱠᱟᱱᱟ, ᱥᱟᱱᱛᱟᱲ ᱢᱩᱠᱷᱭᱚᱢᱚᱱᱛᱨᱤ ᱵᱮᱱᱟᱣ ᱟᱠᱟᱱᱟᱭ, ᱚᱱᱠᱟ ᱜᱮ ᱚᱞ ᱪᱤᱠᱤ ᱦᱟᱴᱟᱣ ᱨᱮᱱᱟᱝ ᱚᱵᱷᱤᱡᱟᱱ ᱮ ᱮᱦᱚᱵ ᱠᱮᱜᱼᱟ᱾ ᱥᱟᱱᱛᱟᱲ ᱠᱚᱵᱚ ᱨᱟᱹᱥᱠᱟᱹᱜ ᱢᱟ ᱟᱨ ᱫᱷᱟᱹᱞᱩᱭ ᱫᱷᱟᱹᱞᱩᱭ ᱱᱮᱛᱟ ᱥᱟᱢᱟᱝ ᱨᱮᱵᱚ ᱮᱱᱮᱡ ᱢᱟ᱾ ᱡᱟᱦᱟᱸ ᱚᱞ ᱪᱤᱠᱤ ᱤᱫᱤ ᱠᱟᱛᱮᱫ ᱯᱩᱨᱟᱹ ᱥᱟᱱᱛᱟᱲ ᱠᱚ ᱜᱚᱨᱵᱚᱭᱮᱜᱼᱟ, ᱚᱱᱟ ᱚᱞ ᱪᱤᱠᱤ ᱜᱮ ᱳᱰᱤᱥᱟ ᱥᱚᱨᱠᱟᱨ ᱮ ᱦᱟᱴᱟᱣ ᱟᱠᱟᱫᱼᱟ ᱟᱨ ᱫᱮᱵᱽᱱᱚᱜᱚᱨᱤ ᱥᱟᱢᱵᱟᱣ ᱟᱠᱟᱫᱼᱟᱭ᱾ ᱵᱤᱥᱛᱤ ᱠᱟᱛᱮ ᱢᱚᱭᱩᱨᱵᱷᱚᱸᱡᱽ ᱠᱮᱣᱡᱷᱚᱨ ᱨᱤᱱ ᱥᱟᱱᱛᱟᱲ ᱯᱩᱨᱟᱹ ᱵᱤᱡᱮᱯᱤ ᱠᱚ ᱫᱟᱲᱮ ᱚᱪᱚ ᱠᱮᱫᱮᱭᱟ ᱟᱨ ᱵᱚᱫᱚᱞ ᱛᱮ ᱚᱞ ᱪᱤᱠᱤ ᱦᱟᱴᱟᱣ, ᱫᱮᱵᱽᱱᱚᱜᱚᱨᱤ ᱞᱟᱣ ᱠᱚ ᱧᱟᱢ ᱠᱮᱜᱼᱟ᱾ ᱜᱷᱚᱴᱚᱱᱟ ᱱᱚᱝᱠᱟ ᱠᱟᱱᱟ ᱫᱚ, ᱱᱮᱥᱟᱜ ᱥᱤᱴᱤ ᱮᱠᱡᱟᱢ, ᱢᱮᱱᱫᱚ ᱯᱨᱟᱭᱢᱟᱨᱤ ᱴᱤᱪᱚᱨ ᱠᱚ ᱞᱟᱹᱜᱤᱫ ᱥᱤᱴᱤ ᱮᱠᱡᱟᱢ ᱡᱟᱦᱟᱸ ᱳᱰᱤᱥᱟ ᱨᱮ ᱦᱩᱭᱩᱜ ᱠᱟᱱᱟ, ᱚᱱᱟ ᱮᱠᱡᱟᱢ ᱨᱮ ᱥᱟᱱᱛᱟᱲᱤ ᱥᱚᱵᱡᱮᱠᱴ ᱨᱮᱱᱟᱝ ᱠᱚᱥᱪᱮᱱ ᱫᱚ ᱚᱞ ᱪᱤᱠᱤ ᱛᱮ ᱦᱤᱡᱩᱜ ᱠᱟᱱ ᱛᱟᱦᱮᱸ ᱫᱚ᱾ ᱱᱮᱥᱟᱜ ᱡᱟᱦᱟᱸ ᱠᱚᱥᱪᱮᱱ ᱯᱮᱯᱟᱨ ᱦᱮᱡ ᱟᱠᱟᱱᱟ, ᱱᱚᱣᱟ ᱫᱚ ᱫᱮᱵᱽᱱᱚᱜᱚᱨᱤ ᱵᱷᱟᱥᱟ ᱛᱮ ᱦᱮᱡ ᱟᱠᱟᱱᱟ, ᱡᱟᱦᱟᱸ ᱫᱚ 15 ᱛᱟᱹᱨᱤᱠᱷ ᱦᱤᱞᱳᱜ ᱦᱩᱭ ᱟᱠᱟᱱᱟ ᱮᱠᱡᱟᱢ᱾ ᱛᱤᱱᱟᱹᱜ ᱜᱟᱱ ᱮᱠᱡᱟᱢ ᱮᱢ ᱜᱤᱫᱟᱹᱨ ᱥᱟᱞᱟᱜ ᱦᱚᱸ ᱟᱵᱚ ᱵᱚ ᱨᱚᱯᱚᱲᱮᱱᱟ, ᱡᱟᱦᱟᱸ ᱫᱚ ᱟᱠᱚᱣᱟᱜ ᱞᱟᱹᱭ ᱦᱤᱥᱟᱹᱵ ᱛᱮ ᱟᱠᱚ ᱵᱩᱡᱷᱟᱹᱣ ᱜᱮ ᱵᱟᱝ ᱠᱚ ᱫᱟᱲᱮᱭᱟᱫᱟ ᱚᱞ ᱟᱠᱚ ᱪᱮᱫ᱾ ᱢᱟᱲᱟᱝ ᱛᱟᱦᱮᱸ ᱠᱟᱱᱟ ᱱᱚᱵᱤᱱ ᱯᱚᱴᱱᱟᱭᱮᱠᱟᱜ ᱥᱚᱨᱠᱟᱨ᱾ ᱱᱚᱵᱤᱱ ᱯᱚᱴᱱᱟᱭᱮᱠ ᱥᱚᱨᱠᱟᱨ ᱜᱷᱟᱹᱲᱤᱡ ᱚᱞ ᱪᱤᱠᱤ ᱛᱮ ᱠᱚᱥᱪᱮᱱ ᱯᱮᱯᱟᱨ ᱵᱮᱱᱟᱣ ᱮᱱᱟ᱾ ᱱᱤᱛᱚᱝ ᱢᱮᱱᱟᱜ ᱟᱠᱟᱫ ᱫᱮᱭᱟ ᱢᱳᱦᱚᱱ ᱢᱟᱹᱡᱷᱤᱭᱟᱜ ᱥᱚᱨᱠᱟᱨ, ᱢᱮᱱᱫᱚ ᱥᱟᱱᱛᱟᱲ ᱥᱚᱨᱠᱟᱨ ᱠᱟᱛᱮᱫ ᱚᱞ ᱪᱤᱠᱤ ᱥᱟᱞᱟᱜ ᱱᱚᱝᱠᱟ ᱦᱩᱭ ᱟᱠᱟᱱᱟ᱾ ᱥᱟᱱᱛᱟᱲ ᱥᱚᱢᱯᱨᱚᱫᱟᱭ ᱨᱤᱱ ᱮ ᱞᱟᱹᱭᱩᱜ ᱠᱟᱱ ᱢᱳᱦᱚᱱ ᱪᱚᱨᱚᱬ ᱢᱟᱹᱡᱷᱤ ᱟᱨ ᱥᱟᱱᱛᱟᱲ ᱫᱚᱨᱚᱫᱤᱭᱟᱹ ᱠᱚ ᱞᱟᱹᱭᱩᱜ ᱠᱟᱱ ᱥᱟᱱᱟᱢ ᱥᱟᱱᱛᱟᱲ ᱱᱮᱛᱟ ᱟᱨ ᱚᱞ ᱪᱤᱠᱤ ᱫᱚᱨᱚᱫᱤᱭᱟᱹᱭ ᱞᱟᱹᱭᱩᱜ ᱠᱟᱱ ᱨᱟᱥᱴᱨᱚᱯᱚᱛᱤ ᱫᱨᱚᱯᱚᱫᱤ ᱢᱩᱨᱢᱩ, ᱡᱩᱫᱤ ᱱᱚᱣᱟ ᱵᱟᱝ ᱠᱚ ᱵᱚᱫᱚᱞ ᱦᱚᱪᱚᱭᱮᱜᱼᱟ, ᱱᱚᱣᱟ ᱟᱨ ᱢᱤᱫ ᱫᱷᱟᱣ ᱮᱠᱡᱟᱢ ᱵᱟᱝ ᱠᱚ ᱠᱚᱨᱟᱣ ᱦᱚᱪᱚᱭᱮᱜᱼᱟ, ᱢᱮᱱᱫᱚ ᱡᱷᱟᱹᱞᱟᱜ ᱵᱟᱸᱫᱮ ᱠᱟᱛᱮ, ᱠᱟᱪᱟ ᱫᱷᱩᱛᱤ ᱠᱟᱛᱮ, ᱛᱩᱢᱫᱟᱹᱜ ᱴᱟᱢᱟᱠ ᱜᱚᱜ ᱟᱛᱮ ᱫᱮᱞᱟ ᱵᱚᱱ ᱚᱰᱚᱠᱚᱜ ᱢᱟ, ᱱᱚᱝᱠᱟ ᱵᱚ